ᱢᱟ ᱮᱱᱠᱷᱟᱱ ᱡᱚᱦᱟᱨ᱾ ᱛᱮᱦᱮᱧ ᱟᱨ ᱢᱤᱫᱴᱟᱝ ᱥᱟᱛᱟᱢ ᱤᱫᱤ ᱠᱟᱛᱮᱧ ᱦᱮᱡ ᱮᱱ ᱛᱟᱵᱚᱱᱟ, ᱤᱧ ᱜᱮ ᱥᱩᱥᱟᱱᱛᱚ ᱥᱚᱨᱮᱱ, ᱦᱩᱞ ᱥᱟᱸᱫᱮᱥ ᱤᱭᱩᱴᱤᱭᱩᱵᱽ ᱪᱮᱱᱮᱞ ᱯᱟᱦᱴᱟ ᱠᱷᱚᱱ᱾ ᱛᱮᱦᱮᱧ ᱫᱚ ᱚᱠᱟ ᱫᱚ ᱥᱚᱢᱟᱡᱽ ᱟᱨ ᱚᱠᱟ ᱫᱚ ᱥᱟᱢᱟᱡᱤᱠ ᱥᱚᱝᱜᱚᱴᱷᱚᱱ, ᱚᱱᱟ ᱨᱮᱱᱟᱜ ᱯᱟᱨᱴ 3, ᱚᱱᱟ ᱪᱮᱛᱟᱱ ᱨᱮ ᱠᱟᱹᱴᱤᱡ ᱤᱧ ᱛᱷᱩᱛᱤ ᱛᱟᱵᱚᱱᱟ᱾ ᱟᱫᱚ ᱱᱚᱣᱟ ᱦᱚᱸ, ᱱᱚᱣᱟ ᱢᱟᱲᱟᱝ ᱪᱟᱦᱮᱢ ᱵᱟᱛᱟᱣ ᱟᱨ ᱵᱟᱢ ᱵᱟᱛᱟᱣ, ᱱᱚᱜᱼᱚ ᱱᱚᱣᱟ ᱯᱚᱛᱚᱵ ᱨᱮ ᱡᱟᱦᱟᱸ ᱚᱞ ᱠᱟᱛᱮᱧ ᱚᱞ ᱥᱚᱫᱚᱨ ᱞᱮᱫ ᱛᱟᱦᱮᱸᱫ, ᱥᱚᱢᱟᱡᱽ ᱟᱨ ᱥᱚᱝᱜᱚᱴᱷᱚᱱ ᱨᱮᱱᱟᱜ ᱯᱷᱟᱨᱟᱠ ᱫᱚ ᱚᱠᱟ ᱠᱚᱨᱮ, ᱚᱱᱟ ᱠᱚᱜᱮ ᱠᱟᱹᱴᱤᱡ ᱦᱟᱸᱜ ᱤᱧ ᱯᱟᱲᱦᱟᱣ ᱟᱸᱡᱚᱢ ᱟᱵᱚᱱᱟ᱾ ᱟᱨ ᱱᱟᱥᱮ ᱱᱟᱥᱮ, ᱱᱟᱥᱮ ᱱᱟᱥᱮ ᱦᱟᱸᱰᱮ ᱱᱟᱰᱮ ᱠᱟᱹᱴᱤᱡ ᱤᱧ ᱦᱚᱭᱛᱳᱧ ᱨᱚᱲᱟ ᱤᱧ ᱛᱮᱫᱚ᱾ ᱢᱟ ᱦᱟᱸᱜ ᱩᱭᱦᱟᱹᱨ ᱛᱟᱵᱚᱱ ᱯᱮ, ᱢᱟᱱᱮ ᱠᱩᱞᱤ ᱠᱩᱯᱞᱤ ᱛᱮᱦᱚᱸ ᱠᱟᱹᱭᱮᱢ ᱯᱟᱸᱡᱟᱭᱟ᱾ ᱥᱚᱝᱜᱚᱴᱷᱚᱱ ᱫᱚ ᱱᱚᱝᱠᱟᱱ ᱟᱨᱠᱤ᱾ ᱟᱥᱚᱞᱮ ᱮᱠᱫᱚᱢ ᱥᱟᱹᱨᱤ ᱠᱟᱛᱷᱟ ᱞᱟᱹᱭᱛᱮ ᱪᱮᱫ ᱠᱟᱱᱟ ᱯᱮ ᱵᱟᱰᱟᱭᱟ? ᱥᱚᱢᱟᱡᱽ ᱫᱚ ᱥᱮ ᱥᱟᱦᱟᱣᱟ, ᱥᱚᱝᱜᱚᱴᱷᱚᱱ ᱫᱚ ᱵᱟᱭ ᱥᱟᱦᱟᱣ ᱫᱟᱲᱮᱭᱟᱜᱼᱟ᱾ ᱥᱚᱢᱟᱡᱽ ᱴᱷᱮᱱ ᱡᱩᱫᱤ ᱛᱮᱞᱟ ᱵᱟᱝ ᱛᱟᱦᱮᱱᱟ ᱥᱮ, ᱩᱱᱤ ᱢᱮᱱᱟᱭ, "ᱵᱟᱹᱵᱩ, ᱢᱟ ᱛᱚᱵᱮ ᱟᱢᱜᱮ ᱢᱮᱱ ᱛᱟᱵᱚᱱ ᱢᱮ, ᱟᱢᱜᱮ ᱢᱤᱫᱴᱟᱝ ᱦᱚᱨ ᱩᱫᱩᱜ ᱛᱟᱵᱚᱱ ᱢᱮ, ᱚᱠᱟ ᱦᱚᱨᱛᱮ ᱛᱟᱲᱟᱢ ᱞᱮᱠᱷᱟᱱ ᱢᱚᱡᱽ ᱵᱚᱱ ᱛᱟᱦᱮᱱᱟ, ᱵᱮᱥ ᱵᱚᱱ ᱛᱟᱦᱮᱱᱟ, ᱟᱵᱚ ᱛᱟᱞᱟᱨᱮ ᱡᱩᱢᱤᱫ ᱥᱮᱴᱮᱨᱚᱜᱼᱟ, ᱚᱱᱟ ᱦᱚᱨ ᱛᱮᱜᱮ ᱵᱚᱱ ᱛᱟᱲᱟᱢᱟ᱾" ᱢᱮᱱᱠᱷᱟᱱ ᱥᱚᱝᱜᱚᱴᱷᱚᱱ ᱫᱚ ᱥᱮ ᱱᱚᱣᱟ ᱵᱟᱭ ᱟᱯᱱᱟᱨ ᱫᱟᱲᱮᱭᱟᱜᱼᱟ᱾ ᱪᱮᱫᱟᱜ? ᱢᱮᱱᱟ, "ᱤᱧ ᱠᱷᱚᱱ ᱟᱢ ᱵᱮᱥᱤᱢ ᱵᱟᱰᱟᱭᱟ, ᱫᱚᱢᱮᱭᱟᱢ ᱯᱚᱱᱰᱤᱛᱚᱜ ᱠᱟᱱ ᱫᱚ, ᱡᱷᱚᱛᱚ ᱜᱮᱭᱟ ᱠᱚ ᱯᱚᱱᱰᱤᱛᱚᱜ ᱠᱟᱱ ᱫᱚ, ᱱᱮᱛᱟᱨ ᱫᱚ ᱠᱟᱛᱷᱟ ᱜᱮᱭᱟ ᱵᱟᱠᱚ ᱟᱸᱡᱚᱢᱮᱫ ᱫᱚ", ᱱᱚᱝᱠᱟ ᱠᱟᱛᱮ ᱟᱭᱢᱟ ᱠᱟᱛᱷᱟ᱾ ᱞᱟᱹᱭᱫᱟ, "ᱤᱧ ᱱᱩᱱ ᱫᱤᱱ ᱠᱷᱚᱱᱤᱧ ᱠᱟᱹᱢᱤ ᱟᱹᱜᱩ ᱠᱟᱫᱟ, ᱟᱢ ᱱᱚᱰᱮᱢ ᱦᱤᱨᱳᱜᱤᱨᱤᱭᱟ? ᱚᱥᱚᱢᱵᱷᱚᱵ, ᱵᱟᱝ ᱦᱩᱭ ᱫᱟᱲᱮᱭᱟᱜᱼᱟ᱾ ᱟᱢᱟᱜ ᱠᱟᱛᱷᱟ ᱪᱮᱫᱟᱜ ᱤᱧ ᱵᱟᱛᱟᱣᱟ?" ᱱᱚᱝᱠᱟ ᱠᱟᱛᱮ ᱠᱟᱹᱴᱤᱡ ᱠᱟᱹᱴᱤᱡ, ᱠᱟᱹᱴᱤᱡ ᱠᱟᱹᱴᱤᱡ ᱦᱟᱦᱟᱲᱟ ᱜᱮ, ᱚᱱᱟ ᱤᱜᱳ, ᱱᱚᱜᱼᱚᱭ ᱡᱮ ᱤᱜᱳ, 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 ᱤᱜᱳ ᱠᱟᱱ ᱵᱚᱱ᱾ ᱛᱟᱭᱚᱢ ᱫᱟᱨᱟᱢ ᱛᱮ ᱱᱚᱣᱟ ᱪᱮᱛᱟᱱ ᱨᱮᱦᱚᱸ ᱦᱚᱭᱛᱳ ᱵᱷᱤᱰᱤᱭᱳᱧ ᱟᱹᱜᱩᱭᱟ, ᱤᱜᱳ ᱪᱮᱫ ᱠᱚ ᱢᱮᱛᱟᱜᱼᱟ, ᱚᱠᱟ ᱠᱷᱚᱱ ᱦᱮᱡ ᱮᱱᱟ, ᱚᱠᱟ ᱞᱮᱠᱟᱱ ᱤᱜᱳ ᱠᱚ ᱠᱟᱱᱟ ᱱᱚᱣᱟ ᱠᱚ᱾ ᱥᱚᱝᱜᱚᱴᱷᱚᱱ ᱛᱟᱞᱟ ᱨᱮᱫᱚ ᱱᱚᱜᱼᱚ ᱱᱚᱣᱟ ᱠᱚ ᱛᱟᱦᱮᱱᱟ᱾ ᱮᱠᱫᱚᱢ ᱥᱟᱹᱨᱤ ᱠᱟᱛᱷᱟ ᱫᱚ ᱱᱚᱣᱟ ᱠᱟᱱᱟ, ᱟᱢ ᱡᱩᱫᱤ ᱚᱱᱟ ᱥᱚᱝᱜᱚᱴᱷᱚᱱ ᱵᱟᱢ ᱠᱚᱨᱟᱣᱟ, ᱟᱢᱟᱜ ᱠᱟᱛᱷᱟ ᱫᱚ ᱵᱟᱝ ᱵᱟᱛᱟᱜᱼᱟ᱾ ᱢᱮᱱᱠᱷᱟᱱ ᱥᱚᱢᱟᱡᱽ ᱫᱚ ᱥᱮ ᱡᱷᱚᱛᱚ ᱦᱚᱲᱮ ᱟᱯᱱᱟᱨ ᱠᱚᱣᱟ᱾ ᱵᱩᱜᱤᱭᱟᱜ ᱫᱚ ᱛᱟᱦᱮᱱᱟ ᱟᱨ ᱵᱟᱹᱲᱤᱡᱟᱜ ᱫᱚᱭ ᱵᱟᱨᱜᱤᱞ ᱠᱟᱜᱼᱟ᱾ ᱱᱚᱣᱟ ᱜᱮ ᱦᱩᱭᱩᱜ ᱠᱟᱱᱟ ᱥᱚᱢᱟᱡᱽ᱾ ᱥᱚᱢᱟᱡᱽ ᱨᱮᱱ ᱫᱚ ᱟᱢ ᱦᱚᱸ ᱠᱟᱱᱟᱢ, ᱩᱱᱤ ᱦᱚᱸ ᱠᱟᱱᱟᱭ, ᱦᱟᱹᱱᱤ ᱦᱚᱸ ᱠᱟᱱᱟᱭ, ᱢᱮᱱᱠᱷᱟᱱ ᱥᱚᱝᱜᱚᱴᱷᱚᱱ ᱨᱮᱱ ᱫᱚ ᱵᱟᱝ᱾ ᱥᱚᱢᱟᱡᱽ ᱨᱮᱫᱚ ᱞᱟᱠᱪᱟᱨ ᱟᱹᱨᱤᱪᱟᱹᱞᱤ ᱢᱤᱫ ᱞᱮᱛᱟᱲ ᱠᱟᱹᱢᱤ ᱛᱟᱦᱮᱱᱟ, ᱡᱮᱞᱮᱠᱟ ᱦᱚᱭᱚ ᱨᱩᱣᱟᱹᱲ, ᱪᱷᱟᱹᱴᱭᱟᱹᱨ, ᱵᱟᱯᱞᱟ, ᱵᱷᱟᱸᱰᱟᱱ, ᱵᱟᱦᱟ, ᱢᱟᱜ ᱢᱚᱬᱮ, ᱥᱟᱞᱮ ᱠᱤ ᱥᱟᱞᱮ ᱵᱟᱝ ᱵᱚᱸᱜᱟ ᱵᱩᱨᱩ, ᱜᱚᱢᱦᱟ, ᱨᱩᱸᱰᱟᱹ, ᱥᱟᱠᱨᱟᱛ, ᱥᱚᱦᱨᱟᱭ, ᱵᱤᱪᱟᱹᱨ ᱟᱪᱟᱨ ᱮᱢᱟᱱ ᱛᱮᱭᱟᱜ᱾ ᱥᱚᱝᱜᱚᱴᱷᱚᱱ ᱨᱮᱫᱚ ᱥᱮ ᱱᱚᱜᱼᱚ ᱱᱚᱣᱟ ᱠᱚ ᱠᱟᱹᱢᱤ ᱫᱚ ᱵᱟᱝ ᱛᱟᱦᱮᱱᱟ᱾ ᱥᱚᱝᱜᱚᱴᱷᱚᱱ ᱫᱚᱭ ᱟᱱᱫᱳᱞᱚᱱᱟ᱾ ᱚᱠᱟ ᱠᱚᱴᱷᱮᱱ ᱥᱟᱱᱛᱟᱲ ᱡᱟᱹᱛ ᱮᱲᱮᱜ ᱠᱟᱱᱟ ᱠᱚ, ᱵᱷᱩᱸᱰᱩᱡᱚᱜ ᱠᱟᱱᱟ ᱠᱚ, ᱚᱠᱟ ᱨᱮᱠᱚ ᱱᱟᱦᱟᱪᱟᱨ ᱦᱚᱪᱚᱜ ᱠᱟᱱᱟ, ᱱᱚᱰᱮ ᱠᱚ ᱞᱟᱹᱲᱦᱟᱹᱭᱟ᱾ ᱞᱟᱹᱠᱛᱤ ᱨᱮᱫᱚ ᱥᱚᱨᱠᱟᱨ ᱵᱤᱨᱩᱫᱽ ᱨᱮᱦᱚᱸ ᱠᱚ ᱞᱟᱹᱲᱦᱟᱹᱭᱟ᱾ ᱥᱚᱢᱟᱡᱽ ᱫᱚ ᱚᱸᱰᱮ ᱵᱟᱭ ᱪᱟᱞᱟᱜᱼᱟ᱾ ᱥᱚᱢᱟᱡᱽ ᱴᱷᱮᱱ ᱫᱚ ᱥᱮ ᱢᱤᱫᱴᱟᱝ ᱫᱟᱭᱵᱚᱫᱽᱫᱷᱚᱛᱟ ᱛᱟᱦᱮᱱᱟ᱾ ᱪᱮᱫᱟᱜ? ᱩᱱᱤ ᱫᱚ ᱥᱚᱨᱠᱟᱨ ᱞᱮᱠᱟᱱ ᱠᱟᱱᱟᱭ᱾ ᱥᱚᱝᱜᱚᱴᱷᱚᱱ ᱴᱷᱮᱱ ᱫᱚ ᱚᱱᱟ ᱫᱟᱭᱵᱚᱫᱽᱫᱷᱚᱛᱟ ᱵᱟᱝ ᱛᱟᱦᱮᱱᱟ᱾ ᱥᱚᱢᱟᱡᱽ ᱫᱚ ᱡᱟᱦᱟᱸ ᱢᱟᱱ ᱛᱟᱦᱟᱸ ᱵᱟᱭ ᱠᱟᱹᱢᱤ ᱫᱟᱲᱮᱭᱟᱜᱼᱟ᱾ ᱥᱚᱢᱟᱱ ᱛᱮ ᱪᱟᱞᱟᱜ ᱨᱮᱱᱟᱜ ᱮ ᱨᱤᱠᱟᱹᱭᱟ᱾ ᱥᱚᱝᱜᱚᱴᱷᱚᱱ ᱫᱚ ᱚᱱᱟ ᱵᱟᱭ ᱨᱤᱠᱟᱹᱭᱟ᱾ ᱟᱡ ᱡᱟᱦᱟᱸᱭ ᱢᱚᱱᱮᱭᱟ, ᱚᱱᱟᱭ ᱠᱟᱹᱢᱤᱭᱟ᱾ ᱮᱴᱟᱜ ᱦᱚᱲᱟᱜ ᱫᱷᱟᱨ ᱵᱟᱭ ᱫᱷᱟᱨᱚᱜᱼᱟ ᱩᱱᱤ ᱫᱚ᱾ ᱟᱡ ᱡᱟᱦᱟᱸ ᱞᱮᱠᱟ ᱠᱟᱛᱮ ᱠᱟᱹᱢᱤ ᱯᱟᱹᱨᱠᱟᱹᱣᱟᱭ, ᱟᱡ ᱡᱟᱦᱟᱸ ᱞᱮᱠᱟ ᱠᱟᱛᱮ ᱩᱭᱦᱟᱹᱨᱟᱭ, ᱩᱱᱤ ᱫᱚ ᱚᱱᱟᱭ ᱠᱟᱹᱢᱤᱭᱟ᱾ ᱥᱚᱝᱜᱚᱴᱷᱚᱱ ᱴᱷᱮᱱ ᱫᱚ ᱩᱫᱩᱜᱚᱜ ᱨᱮᱱᱟᱜ ᱵᱮᱯᱟᱨ ᱛᱟᱦᱮᱱᱟ᱾ ᱧᱮᱞ ᱯᱮᱭᱟ, ᱟᱞᱮ ᱪᱮᱫ ᱞᱮᱠᱟ ᱦᱩᱞ ᱢᱟᱦᱟ ᱞᱮ ᱢᱟᱱᱟᱣ ᱠᱮᱫᱟ᱾ ᱱᱮᱥ ᱫᱚᱭᱟ ᱤᱥᱥᱚᱨ ᱥᱚᱨᱮᱱ ᱞᱮ ᱟᱹᱜᱩᱭᱮ ᱠᱟᱱᱟ᱾ ᱱᱮᱥ ᱫᱚ ᱟᱞᱮ ᱫᱚ ᱵᱟᱭᱤᱠ ᱨᱮᱞᱤ ᱞᱮ ᱠᱚᱨᱟᱣᱟ᱾ ᱱᱮᱥ ᱫᱚ ᱟᱞᱮ ᱫᱚ ᱫᱟᱨᱩᱱ ᱢᱤᱪᱷᱤᱞ ᱞᱮ ᱮᱢᱟᱜᱼᱟ᱾ ᱦᱚᱸ ᱱᱚᱝᱠᱟ ᱩᱫᱩᱜᱚᱜ ᱨᱮᱱᱟᱜ ᱢᱤᱫᱴᱟᱝ ᱵᱮᱯᱟᱨ ᱛᱟᱦᱮᱱᱟ ᱥᱟᱱᱛᱟᱲᱟᱜ ᱮᱴᱟᱜ ᱮᱴᱟᱜ ᱥᱚᱝᱜᱚᱴᱷᱚᱱ ᱞᱟᱹᱜᱤᱫ ᱦᱚᱸ᱾ ᱫᱤᱠᱩ ᱠᱚᱴᱷᱮᱱ ᱢᱟ ᱦᱮᱸ ᱜᱮ, ᱦᱮᱸ᱾ ᱟᱫᱚ ᱥᱚᱢᱟᱡᱽ ᱴᱷᱮᱱ ᱫᱚ ᱥᱮ ᱱᱚᱜᱼᱚ ᱱᱚᱣᱟ ᱠᱚᱫᱚ ᱵᱟᱝ ᱛᱟᱦᱮᱱᱟ᱾ ᱥᱚᱢᱟᱡᱽ ᱴᱷᱮᱱ ᱫᱚ ᱢᱤᱫ ᱞᱮᱛᱟᱲ ᱠᱟᱹᱢᱤ ᱛᱟᱦᱮᱱᱟ᱾ ᱜᱤᱫᱽᱨᱟᱹ ᱠᱚ ᱪᱮᱫ ᱠᱚᱠᱚ ᱢᱮᱱᱟ, ᱚᱱᱟ ᱢᱮᱱ ᱠᱟᱛᱮ ᱥᱚᱢᱟᱡᱟᱜ ᱫᱚ ᱢᱤᱫᱴᱟᱝ ᱵᱚᱛᱚᱨ ᱛᱟᱦᱮᱱᱟ᱾ ᱥᱚᱝᱜᱚᱴᱷᱚᱱᱟᱜ ᱫᱚ ᱥᱮ ᱚᱱᱟ ᱵᱚᱛᱚᱨ ᱵᱟᱝ ᱛᱟᱦᱮᱱᱟ᱾ ᱥᱚᱝᱜᱚᱴᱷᱚᱱ ᱫᱚ ᱟᱭᱟᱜ ᱵᱟᱭᱞᱚ ᱛᱮᱭ ᱪᱟᱞᱟᱜᱼᱟ᱾ ᱢᱤᱫᱴᱟᱝ ᱟᱛᱳ ᱨᱮᱱ ᱦᱚᱲ, ᱢᱟᱹᱡᱷᱤ ᱦᱟᱲᱟᱢ, ᱢᱟᱹᱡᱷᱤ ᱢᱚᱬᱮ ᱦᱚᱲ ᱠᱚ ᱡᱚᱠᱷᱚᱱ ᱡᱟᱦᱟᱸ ᱠᱟᱹᱢᱤ ᱨᱮᱠᱚ ᱥᱟᱵᱚᱜ ᱞᱟᱹᱜᱤᱫᱚᱜ ᱠᱟᱱᱟ, ᱚᱱᱟ ᱥᱟᱵᱚᱜ ᱢᱟᱲᱟᱝ ᱩᱱᱠᱩ ᱦᱚᱸ ᱠᱤᱱᱛᱩ ᱵᱷᱤᱛᱤᱨ ᱵᱷᱤᱛᱤᱨ ᱛᱮᱠᱚ ᱵᱚᱛᱚᱨᱚᱜᱼᱟ, ᱭᱟ, ᱦᱟᱨᱟ ᱡᱩᱣᱟᱹᱱ ᱠᱚᱲᱟ ᱠᱚ ᱯᱟᱞᱮᱱ ᱡᱟᱦᱟᱱᱟᱜ ᱠᱚ ᱢᱮᱱ᱾ ᱟᱛᱳ ᱨᱮᱵᱚᱱ ᱛᱟᱦᱮᱱᱟ, ᱢᱤᱫ ᱢᱤᱫ ᱵᱚᱱ ᱛᱟᱦᱮᱱᱟ, ᱱᱚᱣᱟ ᱠᱚ ᱵᱟᱛᱟᱣ ᱢᱟᱱᱟᱣ ᱠᱟᱛᱮ ᱜᱮ ᱯᱟᱞᱮᱱ ᱪᱟᱞᱟᱜ ᱞᱟᱜᱟᱜ᱾ ᱥᱚᱝᱜᱚᱴᱷᱚᱱ ᱛᱤᱥ ᱦᱚᱸ ᱱᱚᱣᱟ ᱵᱟᱭ ᱵᱟᱛᱟᱣᱟ᱾ ᱟᱢ ᱫᱚᱢ ᱚᱠᱚᱭ ᱠᱟᱱᱟ? ᱟᱢᱟᱜ ᱠᱟᱛᱷᱟ ᱪᱮᱫᱟᱜ ᱤᱧ ᱵᱟᱛᱟᱣᱟ? ᱦᱟᱹᱴ ᱵᱟᱫ ᱠᱟᱭ ᱢᱮᱥᱮ᱾ ᱱᱚᱝᱠᱟ ᱠᱟᱛᱮ ᱯᱩᱨᱟᱹᱢ ᱦᱩᱛᱢᱟᱹ ᱥᱟᱦᱟ ᱜᱚᱫ ᱠᱟᱭᱟ᱾ ᱟᱨ ᱟᱵᱚ ᱡᱟᱦᱟᱸ ᱛᱤᱱᱟᱹᱜ ᱥᱚᱝᱜᱚᱴᱷᱚᱱ ᱠᱚᱵᱚᱱ ᱠᱚᱨᱟᱣ ᱮᱫᱟ, ᱢᱟᱱᱮ ᱤᱧᱟᱹᱜ ᱱᱚᱡᱚᱨ ᱨᱮ ᱡᱟᱦᱟᱸ ᱞᱮᱠᱟ ᱢᱮᱱᱟᱜ ᱵᱚᱱᱟ, ᱟᱵᱚ ᱫᱚ ᱟᱹᱰᱤᱭᱟᱹᱜ ᱠᱟᱱᱟᱭ, ᱵᱟᱹᱰᱤᱭᱟᱹᱜ ᱠᱟᱱᱟᱭ, ᱦᱚᱸᱜᱼᱚ ᱱᱚᱝᱠᱟᱱ ᱠᱟᱛᱷᱟ ᱞᱟᱹᱭ ᱠᱟᱛᱮ ᱜᱮ ᱟᱨᱦᱚᱸ ᱵᱮᱥᱤ ᱥᱩᱲᱥᱩᱲᱤ ᱵᱚᱱ ᱮᱢᱟ᱾ ᱟᱯᱚᱥ ᱨᱮᱱᱟᱜ ᱡᱟᱭᱜᱟ ᱨᱮᱫᱚ ᱵᱟᱹᱪᱩᱜ ᱵᱚᱱᱟ ᱟᱵᱚ ᱫᱚ᱾ ᱮᱠᱫᱚᱢ ᱥᱟᱹᱨᱤ ᱠᱟᱛᱷᱟ ᱫᱚ ᱱᱚᱣᱟ ᱠᱟᱱᱟ᱾ ᱟᱛᱳ ᱨᱮᱱᱟᱜ ᱡᱩᱢᱤᱫ ᱨᱟᱹᱯᱩᱫᱚᱜ ᱨᱮ ᱥᱚᱢᱟᱡᱽ ᱫᱚ ᱤᱱ ᱵᱚᱨᱚ ᱯᱟᱲᱟᱜᱚᱜ ᱞᱮᱠᱟᱭ ᱟᱹᱭᱠᱟᱹᱣ ᱛᱟᱭᱟ᱾ ᱢᱮᱱᱠᱷᱟᱱ ᱥᱚᱝᱜᱚᱴᱷᱚᱱ ᱫᱚ ᱥᱮ ᱚᱱᱟ ᱵᱟᱭ ᱵᱩᱡᱷᱟᱹᱣᱟ, ᱵᱚᱨᱚᱢᱮ ᱢᱮᱱᱟ, "ᱟᱞᱮ ᱥᱮᱫ ᱠᱚ ᱦᱮᱡ ᱵᱚᱞᱚᱱ ᱠᱟᱱᱟ ᱭᱟ ᱵᱷᱩᱞ ᱵᱩᱡᱷᱟᱹᱣ ᱠᱟᱛᱮ᱾" ᱡᱟᱦᱟᱸᱭ ᱜᱮ ᱡᱩᱫᱤ ᱨᱟᱹᱯᱩᱫᱚᱜ ᱠᱟᱱᱟᱭ ᱥᱮ, ᱚᱱᱟ ᱥᱚᱝᱜᱚᱴᱷᱚᱱ ᱫᱩᱨᱵᱚᱞᱚᱜ ᱠᱟᱱᱟ, ᱱᱚᱣᱟ ᱥᱚᱝᱜᱚᱴᱷᱚᱱ ᱫᱩᱨᱵᱚᱞᱚᱜ ᱠᱟᱱᱟ, ᱪᱮᱫᱟᱜ ᱫᱩᱨᱵᱚᱞᱚᱜ ᱠᱟᱱᱟ? ᱩᱱᱤ ᱦᱚᱸ, ᱩᱱᱤ ᱡᱟᱦᱟᱸᱭ ᱥᱚᱝᱜᱚᱴᱷᱚᱱ ᱜᱮ ᱟᱡ ᱞᱮᱠᱟ ᱠᱟᱛᱮ ᱛᱚᱭ ᱠᱟᱹᱢᱤᱭᱟ ᱥᱮ, ᱟᱡ ᱞᱮᱠᱟ ᱠᱟᱛᱮ ᱛᱚᱭ ᱠᱟᱹᱢᱤ ᱠᱟᱱᱟ ᱥᱮ᱾ ᱚᱱᱟ ᱠᱟᱹᱢᱤ ᱫᱚ ᱵᱷᱩᱞ ᱦᱩᱭ ᱫᱟᱲᱮᱭᱟᱜᱼᱟ, ᱴᱷᱤᱠ ᱦᱩᱭ ᱫᱟᱲᱮᱭᱟᱜᱼᱟ, ᱢᱮᱱᱠᱷᱟᱱ ᱟᱭᱟᱜ ᱯᱟᱹᱛᱭᱟᱹᱣ ᱨᱮ, ᱟᱭᱟᱜ ᱛᱟᱲᱟᱢ ᱰᱟᱦᱟᱨ ᱨᱮ ᱟᱡ ᱮ ᱞᱟᱦᱟ ᱪᱟᱞᱟᱜ ᱠᱟᱱᱟ᱾ ᱢᱤᱫ ᱵᱟᱨ ᱫᱚ ᱢᱚᱡᱽ ᱜᱮᱠᱚ ᱠᱟᱹᱢᱤ ᱠᱟᱱᱟ ᱥᱮ, ᱢᱮᱱᱠᱷᱟᱱ ᱚᱱᱟ ᱡᱚᱠᱷᱚᱱ ᱜᱮ ᱫᱩᱨᱵᱚᱞᱚᱜᱼᱟ ᱥᱮ, ᱮᱴᱟᱜ ᱥᱚᱝᱜᱚᱴᱷᱚᱱᱟᱜ ᱫᱚ ᱵᱤᱨᱟᱴ ᱯᱷᱩᱨᱛᱤ᱾ ᱱᱚᱜᱼᱚ ᱱᱚᱣᱟ ᱠᱚᱫᱚ ᱥᱮ ᱥᱚᱢᱟᱡᱽ ᱨᱮᱫᱚ ᱵᱟᱝ ᱪᱟᱞᱟᱜᱼᱟ᱾ ᱥᱚᱢᱟᱡᱽ ᱠᱷᱟᱹᱛᱤᱨ ᱫᱚ ᱢᱟᱹᱡᱷᱤ ᱟᱨ ᱡᱟᱦᱮᱨ ᱵᱟᱝ ᱦᱟᱹᱴᱤᱧᱚᱜᱼᱟ᱾ ᱤᱧ ᱯᱟᱦᱴᱟ ᱨᱮ ᱛᱤᱱᱟᱹᱜ ᱤᱧ ᱪᱷᱤᱝᱞᱟᱹᱣ ᱩᱰᱩᱠ ᱠᱮᱫ ᱠᱚᱣᱟ, ᱪᱚᱥᱢᱟ ᱪᱚᱴ ᱛᱮ ᱠᱚᱭᱚᱜ ᱠᱟᱛᱮ ᱢᱩᱞᱩᱡ ᱢᱩᱞᱩᱡ ᱞᱟᱸᱫᱟ ᱵᱟᱝ ᱛᱟᱦᱮᱱᱟ, ᱨᱟᱹᱥᱠᱟᱹ ᱦᱚᱸ ᱵᱟᱝ ᱛᱟᱦᱮᱱᱟ᱾ ᱮᱴᱟᱜ ᱥᱚᱝᱜᱚᱴᱷᱚᱱ ᱠᱚ ᱞᱮᱲᱮᱥ ᱠᱟᱠᱚ ᱨᱮᱱᱟᱜ ᱠᱟᱹᱨᱫᱷᱤᱱᱟᱹ ᱩᱫᱩᱜ ᱵᱟᱝ ᱛᱟᱦᱮᱱᱟ᱾ ᱥᱚᱝᱜᱚᱴᱷᱚᱱ ᱨᱮᱫᱚ ᱱᱚᱣᱟ ᱠᱚ ᱛᱟᱦᱮᱱᱟ, ᱫᱟᱹᱵᱤ ᱛᱟᱦᱮᱱᱟ ᱵᱷᱤᱛᱤᱨ ᱵᱷᱤᱛᱤᱨ ᱛᱮ ᱮᱠᱫᱚᱢ, ᱡᱮ ᱱᱚᱣᱟ ᱫᱚ ᱤᱧᱤᱧ ᱠᱟᱹᱢᱤ ᱠᱮᱫᱟ, ᱤᱧ ᱜᱮ ᱢᱟᱨᱟᱝ ᱦᱩᱞᱜᱟᱹᱨᱤᱭᱟᱹ ᱠᱟᱹᱱᱟᱹᱧ᱾ ᱥᱚᱢᱟᱡᱟᱜ ᱫᱚ ᱱᱚᱣᱟ ᱫᱟᱹᱵᱤ ᱦᱚᱸ ᱵᱟᱝ ᱛᱟᱦᱮᱱᱟ, ᱱᱤᱨᱚᱵ ᱛᱮ ᱠᱟᱹᱢᱤ ᱪᱟᱞᱟᱜᱼᱟ᱾ ᱚᱱᱟᱛᱮ ᱱᱚᱜᱼᱚᱭ ᱡᱮ ᱱᱩᱱᱟᱹᱜ ᱞᱟᱠᱪᱟᱨ, ᱱᱩᱱᱟᱹᱜ ᱥᱮᱨᱮᱧ, ᱮᱱᱮᱡ, ᱚᱠᱚᱭᱮ ᱛᱚᱞ ᱠᱮᱫᱟ? ᱪᱮᱫ ᱞᱮᱠᱟ ᱠᱟᱛᱮ ᱦᱮᱡ ᱮᱱᱟ? ᱛᱮᱦᱮᱧ ᱫᱚ ᱩᱢ ᱵᱚᱱ ᱢᱮᱛᱟᱜᱼᱟ, ᱜᱟᱯᱟ ᱫᱚ ᱥᱟᱹᱨᱫᱤ ᱵᱚᱱ ᱢᱮᱛᱟᱜᱼᱟ, ᱢᱮᱭᱟᱝ ᱫᱚ ᱵᱟᱥᱠᱮ ᱵᱚᱱ ᱢᱮᱛᱟᱜᱼᱟ᱾ ᱱᱚᱣᱟ ᱨᱮᱱᱟᱜ ᱵᱷᱩᱢᱵᱩᱠ ᱪᱮᱫ ᱠᱟᱱᱟ, ᱟᱢ ᱵᱟᱢ ᱢᱮᱱ ᱫᱟᱲᱮᱭᱟᱜᱼᱟ, ᱚᱠᱚᱭ ᱦᱚᱸ ᱵᱟᱵᱚᱱ ᱢᱮᱱ ᱫᱟᱲᱮᱭᱟᱜᱼᱟ᱾ ᱱᱤᱛ ᱦᱚᱸ ᱵᱳᱫᱷᱚᱭ ᱤᱧᱟᱹᱜ ᱡᱟᱦᱟᱸ ᱛᱤᱱᱟᱹᱜ ᱵᱟᱰᱟᱭ, ᱱᱤᱛ ᱦᱚᱸ ᱱᱚᱝᱠᱟᱱ ᱯᱚᱱᱰᱤᱛ ᱟᱹᱣᱨᱤ ᱵᱚᱱ ᱩᱰᱩᱠᱚᱜᱼᱟ ᱡᱮ ᱵᱟᱵᱚ ᱢᱮᱱ ᱫᱟᱲᱮᱭᱟᱜᱼᱟ᱾ ᱨᱤᱥᱟᱨᱪ ᱠᱟᱛᱮ ᱦᱚᱸ ᱧᱟᱢᱚᱜᱼᱟ ᱥᱮ ᱵᱟᱝ ᱧᱟᱢᱚᱜᱼᱟ, ᱱᱚᱣᱟ ᱦᱚᱸ ᱢᱤᱫᱴᱟᱝ ᱦᱟᱦᱟᱲᱟ ᱩᱭᱦᱟᱹᱨ ᱨᱮᱱᱟᱜ ᱠᱟᱛᱷᱟ ᱠᱟᱱᱟ, ᱡᱮ ᱛᱤᱥ ᱠᱷᱚᱱ ᱪᱮᱫ ᱞᱮᱠᱟ ᱠᱟᱛᱮ ᱦᱮᱡ ᱮᱱᱟ, ᱵᱟᱢ ᱢᱮᱱ ᱫᱟᱲᱮᱭᱟᱜᱼᱟ᱾ ᱥᱚᱢᱟᱡᱽ ᱫᱚ ᱛᱤᱥ ᱦᱚᱸ ᱨᱟᱡᱽᱟᱹᱨᱤ ᱨᱮ ᱵᱟᱭ ᱵᱚᱞᱚᱱᱟ᱾ ᱥᱚᱝᱜᱚᱴᱷᱚᱱ ᱫᱚ ᱥᱮ ᱯᱟᱹᱴᱩᱵ ᱵᱚᱞᱚᱱᱟ᱾ ᱟᱯᱱᱟᱨᱟᱜ ᱯᱷᱟᱭᱫᱟ ᱞᱟᱹᱜᱤᱫ ᱠᱟᱭᱫᱟᱭ ᱪᱟᱞᱟᱣᱟ᱾ ᱥᱚᱡᱽᱡᱮ ᱠᱟᱛᱷᱟ ᱠᱟᱱᱟ ᱮᱠᱫᱚᱢ᱾ ᱮᱢᱚᱱ ᱪᱮᱫ ᱤᱧ ᱱᱚᱝᱠᱟ ᱦᱚᱧ ᱵᱟᱰᱟᱭᱟ ᱡᱮ ᱢᱤᱫᱴᱟᱝ ᱥᱚᱝᱜᱚᱴᱷᱚᱱ ᱡᱚᱠᱷᱚᱱ ᱜᱮᱠᱚ ᱦᱟᱨᱟ ᱵᱩᱨᱩᱜ ᱠᱟᱱᱟ ᱥᱮ, ᱟᱨ ᱢᱤᱫᱴᱟᱝ ᱥᱚᱝᱜᱚᱴᱷᱚᱱ ᱪᱮᱫ ᱠᱚ ᱪᱤᱠᱟᱹᱭᱮᱫᱟ, ᱭᱟ ᱵᱟᱵᱚᱱ ᱜᱟᱱ ᱫᱟᱲᱮᱭᱟᱜ ᱠᱟᱱ ᱫᱚ, ᱛᱟᱦᱞᱮ ᱱᱩᱜᱼᱩ ᱱᱩᱠᱩ ᱨᱟᱡᱽᱟᱹᱨᱤ ᱫᱚᱞ ᱨᱮ ᱢᱮᱥᱟ ᱠᱟᱛᱮ ᱨᱮᱦᱚᱸ ᱱᱩᱜᱼᱩ ᱱᱩᱠᱩ ᱫᱚ ᱞᱮᱲᱮᱥ ᱠᱚ ᱦᱩᱭᱩᱜᱼᱟ᱾ ᱱᱚᱜᱼᱚ ᱱᱩᱱᱟᱹᱜ ᱵᱷᱟᱝᱠᱟᱲᱟ ᱩᱭᱦᱟᱹᱨ ᱥᱚᱝᱜᱚᱴᱷᱚᱱ ᱠᱚᱠᱚ ᱠᱚᱨᱟᱣᱟ᱾ ᱥᱚᱝᱜᱚᱴᱷᱚᱱ ᱨᱮᱫᱚ ᱱᱮᱛᱟ ᱵᱮᱱᱟᱜ ᱨᱮᱱᱟᱜ ᱵᱷᱟᱵᱽᱱᱟ ᱛᱟᱦᱮᱱᱟ᱾ ᱤᱧ ᱫᱚ ᱱᱮᱛᱟ ᱠᱟᱱᱟ, ᱵᱤᱨᱟᱴ ᱵᱮᱯᱟᱨ᱾ ᱩᱱᱤᱭᱟᱜ ᱢᱟᱱᱮ ᱦᱟᱹᱞᱪᱟᱹᱞ, ᱛᱟᱲᱟᱢ ᱵᱟᱲᱟ, ᱠᱚᱭᱚᱜ ᱵᱷᱮᱜᱟᱨ ᱜᱮᱭᱟ, ᱵᱷᱮᱜᱟᱨ ᱜᱮ ᱛᱟᱦᱮᱱᱟ ᱮᱠᱫᱚᱢ᱾ ᱦᱩᱭᱤᱯ ᱠᱚ ᱡᱟᱹᱨᱤᱭᱟ, "ᱮ, ᱱᱩᱱᱟᱹᱜ ᱦᱚᱲ ᱟᱢ ᱚᱱᱟ ᱢᱤᱴᱤᱝ ᱨᱮ ᱟᱹᱜᱩ ᱠᱚ ᱦᱩᱭᱩᱜ, ᱱᱩᱱᱟᱹᱜ ᱠᱟᱛᱮ ᱴᱟᱠᱟ ᱠᱟᱞᱮᱠᱥᱚᱱ ᱦᱩᱭᱩᱜ ᱛᱟᱯᱮᱭᱟ", ᱵᱤᱨᱟᱴ ᱵᱮᱯᱟᱨ᱾ ᱢᱮᱱᱠᱷᱟᱱ ᱥᱚᱢᱟᱡᱽ ᱨᱮᱫᱚ ᱚᱱᱟ ᱵᱟᱝ ᱛᱟᱦᱮᱱᱟ᱾ ᱢᱚᱱᱮ ᱠᱟᱜ ᱯᱮ, ᱢᱟᱜ ᱢᱚᱬᱮᱜ ᱟᱵᱚᱱ ᱛᱚ, ᱟᱛᱳ ᱨᱮᱠᱚ ᱫᱩᱲᱩᱵ ᱡᱟᱣᱨᱟᱭᱮᱱ ᱜᱮ ᱟᱹᱰᱤ ᱪᱮᱦᱨᱟ ᱠᱟᱛᱮ, ᱟᱹᱰᱤ ᱪᱮᱦᱨᱟ ᱠᱟᱛᱮ ᱠᱚ ᱫᱩᱲᱩᱵ ᱡᱟᱣᱨᱟᱜ ᱛᱮ ᱚᱸᱰᱮ ᱠᱚ ᱜᱚᱴᱟᱭᱟ, ᱱᱮᱥ ᱫᱚ ᱛᱤᱱᱟᱹᱜ ᱠᱟᱛᱮ ᱪᱟᱸᱫᱟ ᱵᱚᱱ ᱟᱹᱫᱟᱹᱭᱟ᱾ ᱦᱤᱥᱟᱹᱵ ᱟᱠᱚ ᱠᱷᱚᱨᱪᱟ, ᱫᱟᱲᱮ ᱛᱤᱱᱟᱹᱜ ᱠᱚ ᱞᱟᱜᱟᱜ ᱛᱟᱵᱚᱱᱟ, ᱟᱨ ᱪᱮᱫ ᱠᱚᱵᱚᱱ ᱪᱤᱠᱟᱹᱭᱟ, ᱚᱱᱟ ᱠᱷᱚᱨᱪᱟ ᱦᱤᱥᱟᱹᱵ ᱠᱟᱛᱮ ᱟᱫᱚ ᱡᱟᱦᱟᱸ ᱛᱤᱱᱟᱹᱜ ᱦᱚᱲ ᱢᱮᱱᱟᱜ ᱠᱚᱣᱟ, ᱚᱱᱟ ᱠᱚ ᱵᱷᱟᱜᱽ ᱜᱚᱫ ᱠᱟᱜ ᱠᱷᱟᱱ ᱜᱮ, ᱡᱮ ᱱᱮᱥ ᱫᱚ 200 ᱴᱟᱠᱟ ᱠᱟᱛᱮ, ᱠᱤ 100 ᱴᱟᱠᱟ ᱠᱟᱛᱮ, ᱠᱤ 50 ᱴᱟᱠᱟ ᱠᱟᱛᱮ, ᱱᱤᱭᱟᱹ ᱜᱮ᱾ ᱱᱚᱜᱼᱚᱭ ᱡᱮ ᱢᱤᱫᱴᱟᱝ ᱥᱤᱥᱴᱮᱢ, ᱱᱚᱣᱟ ᱫᱚ ᱫᱤᱠᱩ ᱴᱷᱮᱱ ᱦᱚᱸ ᱵᱟᱹᱪᱩᱜᱼᱟ᱾ ᱫᱩᱨᱜᱟᱹ ᱯᱩᱡᱟᱹᱢ ᱢᱟᱱᱟᱣᱟ ᱟᱨ ᱮᱴᱟᱜ ᱦᱚᱲ ᱴᱷᱮᱱ ᱪᱟᱸᱫᱟᱢ ᱛᱩᱞᱟᱹᱣᱟ, ᱱᱚᱣᱟ ᱫᱚ ᱪᱮᱫ ᱜᱮᱭᱟ? ᱦᱮᱸ, ᱥᱟᱱᱛᱟᱲ ᱛᱚ ᱮᱴᱟᱜ ᱦᱚᱲ ᱴᱷᱮᱱ ᱪᱟᱸᱫᱟ ᱛᱩᱞᱟᱹᱣ ᱵᱟᱠᱚ ᱪᱟᱞᱟᱜᱼᱟ᱾ ᱟᱢᱮᱢ ᱵᱚᱸᱜᱟᱜᱼᱟ ᱟᱨ ᱮᱴᱟᱜ ᱦᱚᱲᱟᱜ ᱴᱟᱠᱟ ᱛᱮᱢ ᱵᱚᱸᱜᱟᱜᱼᱟ᱾ ᱚᱠᱟᱨᱮ ᱥᱚᱨᱠᱟᱨ ᱴᱷᱮᱱᱮᱢ ᱠᱚᱭᱟ? ᱩᱠᱩᱨ, ᱟᱢ ᱫᱚ, ᱤᱧ ᱦᱚᱸᱛᱚᱧ ᱵᱚᱸᱜᱟᱜ ᱠᱟᱱᱟ, ᱤᱧ ᱦᱚᱸᱛᱚ ᱵᱟᱦᱟ ᱥᱚᱦᱨᱟᱭ ᱢᱮᱱᱟᱜ ᱛᱤᱧᱟ, ᱤᱧ ᱫᱚ ᱥᱚᱨᱠᱟᱨ ᱴᱟᱠᱟ ᱵᱟᱭ ᱤᱢᱟᱹᱧ ᱠᱟᱱ ᱫᱚ᱾ ᱦᱮᱸ, ᱱᱚᱰᱮ ᱠᱟᱹᱴᱤᱡ ᱵᱚᱱ ᱢᱮᱱ ᱫᱟᱲᱮᱭᱟᱜᱼᱟ, ᱨᱟᱡᱽᱱᱤᱛᱤ ᱞᱮᱠᱟ ᱠᱟᱛᱮ ᱟᱢ ᱦᱚᱸ ᱠᱮᱴᱮᱡᱚᱜ ᱢᱮ᱾ ᱟᱨᱮ, ᱪᱮᱫ ᱞᱟᱹᱜᱤᱫ ᱤᱧ ᱨᱟᱡᱽᱱᱤᱛᱤᱭᱟ ᱤᱧ ᱫᱚ ᱥᱚᱢᱟᱡᱽ ᱨᱮᱱᱟᱜ ᱠᱟᱹᱢᱤ ᱨᱮᱫᱚ? ᱱᱚᱣᱟ ᱫᱚ ᱚᱱᱱᱟᱭ ᱠᱟᱱᱟ᱾ ᱜᱚᱵᱷᱢᱮᱱᱴ ᱫᱚ ᱥᱮ ᱱᱚᱜᱼᱚ ᱱᱚᱝᱠᱟ ᱫᱷᱚᱨᱢᱤᱭᱚ ᱚᱱᱩᱥᱴᱷᱟᱱ ᱠᱚᱨᱮ ᱫᱚ ᱴᱟᱠᱟ ᱚᱠᱚᱭ ᱡᱟᱹᱛ ᱦᱚᱸ ᱮᱢ ᱨᱮᱱᱟᱜ ᱚᱫᱷᱤᱠᱟᱨ ᱵᱟᱹᱪᱩᱜ ᱛᱟᱭᱟ᱾ ᱱᱚᱣᱟ ᱠᱚ ᱵᱩᱡᱽ ᱞᱟᱜᱟᱜᱼᱟ᱾ ᱥᱚᱝᱜᱚᱴᱷᱚᱱ ᱫᱚ ᱦᱚᱸᱜᱼᱚ ᱱᱚᱰᱮ ᱯᱷᱟᱴᱟᱣ ᱠᱮᱭᱟᱭ᱾ ᱥᱚᱝᱜᱚᱴᱷᱚᱱ ᱠᱚ ᱡᱟᱦᱟᱸ ᱛᱤᱱᱟᱹᱜ ᱢᱮᱱᱟᱜ ᱵᱚᱱᱟ ᱥᱮ, ᱱᱚᱜᱼᱚ ᱱᱚᱰᱮ ᱵᱚᱱ ᱯᱷᱟᱴᱟᱣ ᱫᱚᱨᱠᱟᱨ᱾ ᱢᱮᱱᱠᱷᱟᱱ ᱟᱵᱚᱣᱟᱜ ᱚᱱᱟ ᱨᱚᱲ ᱫᱟᱲᱮ ᱥᱮ ᱵᱟᱹᱪᱩᱜᱼᱟ᱾ ᱟᱢ ᱥᱚᱝᱜᱚᱵᱚᱫᱽᱫᱷᱚᱜ ᱢᱮ ᱞᱟᱦᱟ, ᱥᱟᱶ ᱥᱟᱶ ᱛᱟᱦᱮᱱ ᱨᱮᱱᱟᱜ ᱢᱤᱫᱴᱟᱝ ᱴᱷᱟᱶ ᱜᱚᱴᱟᱭ ᱞᱮᱛᱟᱢ, ᱴᱷᱟᱹᱣᱠᱟᱹ ᱞᱮᱛᱟᱢ᱾ ᱢᱮᱱᱠᱷᱟᱱ ᱟᱵᱚ ᱛᱟᱞᱟ ᱨᱮᱜᱮ ᱡᱩᱫᱤ ᱟᱢ ᱫᱚ ᱮᱯᱮᱨᱦᱮᱸᱰᱮᱡ ᱛᱮᱜᱮᱢ ᱫᱤᱱ ᱠᱮᱫ, ᱟᱢ ᱫᱤᱠᱩ ᱥᱟᱞᱟᱜ ᱮᱢ ᱞᱟᱹᱲᱦᱟᱹᱭᱟ ᱪᱤᱠᱟᱹ ᱠᱟᱛᱮ? ᱟᱢᱨᱮᱱ ᱵᱟᱹᱭᱨᱤ ᱥᱟᱞᱟᱜ ᱮᱢ ᱞᱟᱹᱲᱦᱟᱹᱭᱟ ᱪᱤᱠᱟᱹ ᱠᱟᱛᱮ? ᱱᱚᱜᱼᱚ ᱱᱚᱰᱮ ᱟᱫᱚ ᱥᱚᱝᱜᱚᱴᱷᱚᱱ ᱨᱮᱫᱚ ᱥᱮ ᱚᱱᱮᱧ ᱞᱟᱹᱭᱮᱫ ᱫᱚ ᱱᱮᱛᱟ ᱵᱮᱱᱟᱜ ᱨᱮᱱᱟᱜ ᱵᱷᱟᱵᱽᱱᱟ ᱢᱮᱱᱟᱜᱼᱟ, ᱢᱮᱱᱠᱷᱟᱱ ᱥᱚᱢᱟᱡᱽ ᱨᱮᱫᱚ ᱵᱟᱝ᱾ ᱡᱟᱦᱟᱸᱭ ᱛᱟᱞᱟ ᱨᱮᱫᱚ ᱦᱚᱨ ᱰᱟᱦᱟᱨ ᱮᱥᱮᱫ ᱢᱟ ᱦᱮᱸᱜᱮ, ᱟᱯᱱᱟᱨ ᱨᱮᱱ ᱦᱚᱲ ᱪᱮᱛᱟᱱ ᱨᱮ ᱦᱩᱢᱠᱤ, ᱡᱳᱨ ᱠᱟᱛᱮ ᱴᱟᱠᱟ ᱯᱚᱭᱥᱟ ᱛᱩᱞᱟᱹᱣ, ᱱᱚᱝᱠᱟᱱ ᱮᱢᱟᱱ ᱛᱮᱭᱟᱜ ᱠᱟᱹᱢᱤ ᱥᱚᱢᱟᱡᱽ ᱴᱷᱮᱱ ᱫᱚ ᱵᱟᱝ ᱛᱟᱦᱮᱱᱟ᱾ ᱚᱸᱰᱮ ᱫᱚ ᱟᱨ ᱢᱤᱫᱴᱟᱝ ᱡᱷᱚᱛᱚ ᱠᱷᱚᱱ ᱤᱢᱯᱚᱨᱴᱮᱱᱴ ᱯᱟᱨᱴ ᱡᱟᱦᱟᱸ ᱥᱮ, ᱱᱤᱛᱚᱜ ᱚᱱᱟᱧ ᱢᱮᱱᱮᱫ ᱛᱟᱵᱚᱱᱟ, ᱩᱭᱦᱟᱹᱨ ᱛᱟᱵᱚᱱ ᱯᱮ ᱟᱹᱰᱤ ᱜᱟᱹᱦᱤᱨ ᱛᱮ, ᱡᱮ ᱥᱚᱢᱟᱡᱽ ᱫᱚ ᱡᱩᱜᱽ ᱡᱩᱜᱽ ᱮ ᱛᱟᱦᱮᱱᱟ, ᱥᱚᱝᱜᱚᱴᱷᱚᱱ ᱫᱚ ᱱᱤᱛ ᱢᱮᱱᱟᱜᱼᱟ, ᱫᱷᱤᱱᱟᱹᱝ ᱵᱟᱝ ᱛᱟᱦᱮᱱᱟ᱾ ᱥᱚᱝᱜᱚᱴᱷᱚᱱ ᱱᱚᱣᱟ ᱥᱚᱢᱟᱡᱽ ᱛᱟᱞᱟᱨᱮ ᱛᱤᱱᱟᱹᱜ ᱵᱮᱱᱟᱣ ᱨᱟᱠᱟᱵ ᱟᱠᱟᱱᱟ, ᱟᱨᱦᱚᱸ ᱢᱚᱦᱚᱨ ᱢᱮᱴᱟᱣ ᱟᱠᱟᱱᱟ᱾ ᱢᱮᱱᱠᱷᱟᱱ ᱥᱚᱢᱟᱡᱽ ᱫᱚ ᱥᱮ ᱤᱱᱠᱟᱹ ᱜᱮ ᱢᱮᱱᱟᱜᱼᱟ ᱦᱟᱱᱮ ᱡᱩᱜᱽ ᱠᱷᱚᱱ᱾ ᱱᱚᱜᱼᱚ ᱱᱚᱣᱟ ᱜᱮ ᱦᱩᱭᱩᱜ ᱠᱟᱱᱟ ᱥᱚᱢᱟᱡᱽ᱾ ᱥᱚᱢᱟᱡᱽ ᱫᱚ ᱡᱟᱹᱛᱟᱜ ᱞᱟᱠᱪᱟᱨ ᱟᱹᱨᱤᱪᱟᱹᱞᱤ ᱥᱟᱞᱟᱜ ᱢᱮᱥᱟ ᱢᱤᱞᱟᱹᱣ ᱠᱟᱛᱮ ᱛᱟᱦᱮᱱᱟ᱾ ᱥᱚᱝᱜᱚᱴᱷᱚᱱ ᱫᱚᱭ ᱯᱷᱮᱱᱴᱚᱲ ᱟᱹᱪᱩᱨᱚᱜᱼᱟ, ᱟᱭᱟᱜ ᱥᱩᱵᱤᱫᱷᱟ ᱞᱮᱠᱟ ᱠᱟᱹᱢᱤ ᱨᱮᱭ ᱵᱚᱲᱦᱮᱜᱼᱟ᱾ ᱥᱟᱱᱛᱟᱲ ᱡᱟᱹᱛᱟᱜ ᱞᱟᱠᱪᱟᱨ ᱟᱹᱨᱤᱪᱟᱹᱞᱤ ᱫᱚ ᱥᱚᱢᱟᱡᱽ ᱟᱭᱟᱜ ᱢᱮᱱᱛᱮ ᱢᱮᱱ ᱫᱟᱲᱮᱭᱟᱜᱼᱟ᱾ ᱡᱟᱦᱟᱸ ᱛᱤᱱᱟᱹᱜ ᱟᱹᱨᱤᱪᱟᱹᱞᱤ ᱢᱮᱱᱟᱜᱼᱟ, ᱚᱱᱟ ᱠᱚᱫᱚ ᱤᱧᱟᱹᱜ ᱠᱟᱱᱟ, ᱱᱚᱣᱟ ᱫᱚ ᱥᱚᱢᱟᱡᱽ ᱮ ᱢᱮᱱᱟ᱾ ᱢᱮᱱᱠᱷᱟᱱ ᱥᱚᱝᱜᱚᱴᱷᱚᱱ ᱫᱚ ᱟᱡ ᱥᱩᱢᱩᱝᱟᱜ ᱫᱚ ᱵᱟᱭ ᱢᱮᱱ ᱫᱟᱲᱮᱭᱟᱜᱼᱟ᱾ ᱪᱮᱫᱟᱜ? ᱚᱱᱟ ᱥᱚᱢᱟᱡᱽ ᱨᱮᱫᱚ ᱟᱭᱢᱟ ᱥᱚᱝᱜᱚᱴᱷᱚᱱ ᱢᱮᱱᱟᱜ ᱠᱚᱣᱟ, ᱩᱱᱠᱩ ᱦᱚᱸᱛᱚ ᱠᱚ ᱢᱮᱱᱟ ᱡᱮ ᱱᱚᱣᱟ ᱫᱚ ᱤᱧᱟᱹᱜ ᱦᱚᱸ ᱠᱟᱱᱟ᱾ ᱩᱱ ᱨᱮᱜᱮ ᱛᱚᱞ ᱨᱟᱹᱜᱤ ᱥᱤᱢ ᱥᱟᱺᱰᱤ ᱞᱮᱠᱟ ᱜᱟᱱᱟᱣ ᱟᱹᱪᱩᱨᱚᱜ ᱠᱟᱱᱟ᱾ ᱢᱤᱫᱴᱟᱝ ᱠᱟᱛᱷᱟ, ᱥᱚᱢᱟᱡᱽ ᱫᱚ ᱚᱠᱚᱭᱟᱜ ᱵᱟᱯᱚᱛᱛᱤ ᱥᱚᱢᱯᱚᱛᱛᱤ ᱦᱚᱸ ᱵᱟᱝ ᱠᱟᱱᱟ᱾ ᱮᱢᱚᱱ ᱪᱮᱫ ᱢᱤᱫᱴᱟᱝ ᱥᱚᱝᱜᱚᱴᱷᱚᱱ ᱨᱮᱱ ᱟᱠᱚ ᱜᱮ, ᱦᱚᱲ ᱜᱮ, ᱟᱠᱚ ᱵᱷᱤᱛᱤᱨ ᱨᱮᱜᱮ ᱱᱚᱜᱼᱚ ᱱᱚᱣᱟ ᱠᱟᱛᱷᱟ ᱫᱚ ᱡᱚᱛᱚ ᱠᱷᱚᱱ ᱡᱟᱹᱥᱛᱤ ᱪᱟᱨᱪᱟᱣ ᱠᱟᱱᱟ᱾ ᱥᱚᱢᱟᱡᱽ ᱫᱚ ᱚᱠᱚᱭᱟᱜ ᱵᱟᱯᱚᱛᱛᱤ ᱥᱚᱢᱯᱚᱛᱛᱤ ᱦᱚᱸ ᱵᱟᱝ ᱠᱟᱱᱟ᱾ ᱛᱟᱦᱞᱮ ᱮᱴᱟᱜ ᱥᱚᱝᱜᱚᱴᱷᱚᱱ ᱨᱮᱱ ᱦᱚᱲ ᱢᱟᱠᱚ ᱢᱮᱱ ᱜᱮ᱾ ᱱᱚᱣᱟ ᱠᱟᱱᱟ ᱠᱟᱛᱷᱟ᱾ ᱟᱨᱦᱚᱸ ᱢᱤᱫᱴᱟᱝ ᱤᱢᱯᱚᱨᱴᱮᱱᱴ ᱯᱟᱨᱴ ᱫᱚ ᱦᱩᱭᱩᱜ ᱠᱟᱱᱟ ᱱᱚᱣᱟ, ᱥᱚᱢᱟᱡᱽ ᱫᱷᱟᱥᱟᱣ ᱞᱮᱱᱠᱷᱟᱱ ᱥᱮ ᱢᱤᱫᱴᱟᱝ ᱡᱟᱹᱛ ᱠᱚ ᱱᱤᱯᱩᱡᱚᱜᱼᱟ᱾ ᱟᱹᱰᱤ ᱜᱟᱹᱦᱤᱨ ᱛᱮ ᱩᱭᱦᱟᱹᱨ ᱛᱟᱵᱚᱱ ᱯᱮ, ᱥᱚᱢᱟᱡᱽ ᱡᱩᱫᱤ ᱛᱮᱦᱮᱧ ᱫᱷᱟᱥᱟᱜᱼᱟ ᱥᱮ, ᱢᱤᱫᱴᱟᱝ ᱡᱟᱹᱛ ᱠᱚ ᱱᱤᱯᱩᱡᱚᱜᱼᱟ᱾ ᱪᱮᱫ ᱞᱮᱠᱟ? ᱢᱚᱱᱮ ᱠᱟᱜ ᱯᱮ, ᱟᱹᱰᱤ ᱚᱠᱛᱚ ᱠᱷᱟᱹᱞᱤ ᱮᱰᱩᱠᱮᱥᱚᱱ, ᱮᱰᱩᱠᱮᱥᱚᱱ, ᱮᱰᱩᱠᱮᱥᱚᱱ ᱱᱚᱝᱠᱟ ᱦᱚᱲ ᱠᱚ ᱢᱮᱱ ᱛᱟᱵᱚᱱᱟ, ᱯᱟᱲᱦᱟᱜ ᱦᱩᱭᱩᱜᱼᱟ᱾ ᱤᱧ ᱢᱤᱫᱴᱟᱝ ᱠᱟᱛᱷᱟᱧ ᱱᱚᱰᱮᱧ ᱢᱮᱱ ᱦᱚᱴᱚ ᱠᱟᱜ ᱠᱟᱱᱟ ᱡᱮ ᱫᱚᱢᱮᱢ ᱯᱟᱲᱦᱟᱣ ᱮᱱᱟ, ᱢᱤᱫᱴᱟᱝ ᱟᱛᱳ ᱨᱮᱱᱟᱜ ᱩᱭᱦᱟᱹᱨ ᱛᱟᱵᱚᱱ ᱯᱮ, ᱢᱤᱫᱴᱟᱝ ᱟᱛᱳ ᱨᱮ 100ᱴᱤ ᱚᱲᱟᱜ ᱢᱮᱱᱟᱜᱼᱟ᱾ ᱚᱱᱟ 100ᱴᱤ ᱚᱲᱟᱜ ᱫᱚ ᱚᱱᱟ 100ᱴᱤ ᱚᱲᱟᱜ ᱫᱚ ᱡᱷᱚᱛᱚ ᱜᱮ ᱢᱚᱬᱮ ᱛᱩᱨᱩᱭ ᱛᱟᱞᱟ ᱠᱟᱛᱮ ᱯᱟᱠᱟ ᱫᱟᱞᱟᱱ ᱠᱟᱱᱟ᱾ ᱢᱤᱢᱤᱫᱴᱟᱝ ᱚᱲᱟᱜ ᱵᱷᱤᱛᱤᱨ ᱨᱮ ᱟᱠᱚᱣᱟᱜ ᱪᱷᱟᱴᱠᱟ ᱨᱮ ᱯᱮᱭᱟ ᱯᱩᱱᱭᱟ ᱠᱟᱛᱮ ᱢᱟᱨᱥᱤᱰᱤᱡᱽ, ᱴᱟᱴᱟ ᱥᱩᱢᱳ, ᱵᱳᱞᱮᱨᱳ ᱜᱟᱹᱰᱤ ᱛᱤᱸᱜᱩ ᱢᱮᱱᱟᱜᱼᱟ᱾ ᱚᱱᱟ ᱚᱲᱟᱜ ᱨᱮᱱ ᱫᱚ ᱡᱷᱚᱛᱚ ᱦᱚᱲ ᱜᱮᱠᱚ ᱪᱟᱹᱠᱨᱤᱭᱟ, ᱡᱷᱚᱛᱚ ᱜᱮᱠᱚ ᱪᱟᱹᱠᱨᱤᱭᱟ᱾ ᱴᱟᱠᱟ ᱯᱩᱭᱥᱟᱹ, ᱦᱳᱲᱳ ᱪᱟᱣᱞᱮ, ᱫᱷᱚᱱ ᱫᱚᱞᱚᱛ ᱛᱮ ᱟᱱᱮᱡ ᱫᱷᱟᱱᱮᱡ ᱠᱚ ᱠᱤᱥᱟᱹᱲᱟ᱾ ᱫᱷᱟᱹᱨᱛᱤ ᱯᱩᱨᱤ ᱨᱮᱱ ᱦᱚᱲ ᱚᱱᱟ ᱟᱛᱳ ᱧᱮᱞᱛᱮ ᱵᱚᱛᱚᱨᱚᱜᱼᱟ ᱠᱚ᱾ ᱞᱟᱹᱭᱟ ᱠᱚ, "ᱫᱟᱨᱩᱱ ᱢᱤᱫᱴᱟᱝ ᱟᱛᱳ, ᱮᱰᱩᱠᱮᱥᱚᱱ ᱨᱮᱱᱟᱜ ᱴᱚᱯ ᱡᱟᱭᱜᱟ ᱨᱮ ᱱᱩᱠᱩ ᱢᱮᱱᱟᱜ ᱠᱚᱣᱟ᱾" ᱢᱮᱱᱠᱷᱟᱱ ᱟᱠᱚᱣᱟᱜ ᱪᱮᱫ ᱫᱷᱚᱨᱚᱢ ᱠᱟᱱᱟ, ᱱᱚᱣᱟ ᱵᱟᱠᱚ ᱵᱟᱰᱟᱭᱟ᱾ ᱵᱟᱦᱟ, ᱥᱚᱦᱨᱟᱭ, ᱞᱟᱠᱪᱟᱨ, ᱢᱟᱜ ᱢᱚᱬᱮ, ᱥᱟᱞᱮ ᱠᱤ ᱥᱟᱞᱮ ᱵᱚᱸᱜᱟ ᱵᱩᱨᱩ, ᱦᱚᱭᱚ ᱨᱩᱣᱟᱹᱲ, ᱪᱷᱟᱹᱴᱭᱟᱹᱨ, ᱱᱚᱣᱟ ᱠᱟᱹᱢᱤ ᱠᱚ ᱵᱟᱠᱚ ᱠᱚᱨᱟᱣᱟ᱾ ᱡᱟᱦᱟᱸᱭ ᱡᱟᱦᱟᱸ ᱞᱮᱠᱟᱭ ᱢᱚᱱᱮᱭᱟ ᱚᱱᱠᱟ ᱠᱚ ᱠᱟᱹᱢᱤᱭᱟ᱾ ᱚᱠᱚᱭ ᱫᱚ ᱜᱤᱨᱡᱟ ᱠᱚ ᱪᱟᱞᱟᱜᱼᱟ, ᱚᱠᱚᱭ ᱫᱚ ᱢᱚᱱᱫᱤᱨ ᱠᱚ ᱪᱟᱞᱟᱜᱼᱟ, ᱱᱤᱝᱠᱟᱹ᱾ ᱟᱫᱚ ᱢᱮᱱᱠᱷᱟᱱ ᱵᱟᱥᱠᱮ, ᱴᱩᱰᱩ, ᱥᱚᱨᱮᱱ, ᱢᱟᱱᱰᱤ ᱱᱚᱣᱟ ᱠᱚᱫᱚ ᱠᱚ ᱚᱞᱚᱜᱼᱟ᱾ ᱩᱱᱠᱩ ᱛᱟᱞᱟ ᱨᱮᱫᱚ ᱱᱚᱜᱼᱚᱭ ᱡᱮ ᱥᱟᱞᱮ ᱠᱤ ᱥᱟᱞᱮ ᱵᱚᱸᱜᱟ ᱵᱩᱨᱩ, ᱵᱤᱪᱟᱹᱨ ᱟᱪᱟᱨ, ᱡᱟᱦᱟᱸ ᱫᱚ ᱢᱤᱫ ᱠᱟᱛᱷᱟ ᱛᱮ ᱡᱟᱦᱟᱸᱭᱟᱜ ᱢᱮᱫᱦᱟ ᱫᱚ ᱥᱚᱢᱟᱡᱽ ᱨᱮ ᱡᱷᱟᱞᱠᱟᱣ ᱨᱟᱠᱟᱵ ᱠᱚᱜᱼᱟ, ᱥᱟᱶᱛᱟ ᱨᱮ ᱡᱷᱟᱞᱠᱟᱣ ᱨᱟᱠᱟᱵ ᱠᱚᱜᱼᱟ, ᱱᱚᱣᱟ ᱥᱟᱶᱛᱟ ᱫᱚ ᱥᱮ ᱵᱟᱹᱱᱩᱜᱼᱟ᱾ ᱚᱱᱟᱛᱮ ᱩᱱᱠᱩ ᱫᱚ ᱥᱟᱶ ᱥᱟᱶ ᱛᱟᱦᱮᱱ ᱨᱮᱱᱟᱜ ᱴᱷᱟᱹᱣᱠᱟᱹ ᱵᱩᱴᱟᱹ, ᱢᱟᱱᱮ ᱴᱷᱤᱠᱟᱹ ᱵᱩᱴᱟᱹ ᱴᱷᱟᱶ ᱫᱚ ᱵᱟᱹᱱᱩᱜ ᱛᱟᱠᱚᱣᱟ᱾ ᱡᱟᱦᱟᱸᱭ ᱡᱟᱦᱟᱸ ᱞᱮᱠᱟᱭ ᱢᱚᱱᱮᱭᱟ ᱚᱱᱠᱟ ᱠᱚ ᱠᱟᱹᱢᱤᱭᱟ᱾ ᱵᱟᱯᱞᱟᱜ ᱟᱠᱚ, ᱢᱟᱭᱤᱠ ᱨᱮᱱᱟᱜ ᱟᱱᱰᱨᱟᱣ ᱥᱟᱰᱮ ᱛᱮ ᱟᱠᱷᱲᱟ ᱠᱚ ᱡᱚᱢᱠᱟᱣᱟ, ᱵᱟᱨᱛᱷᱰᱮ ᱯᱟᱨᱴᱤ ᱠᱚ ᱢᱟᱱᱟᱣᱟ᱾ ᱢᱮᱱᱠᱷᱟᱱ ᱚᱱᱮ ᱠᱷᱟᱹᱞᱤᱧ ᱢᱮᱱᱮᱫ ᱫᱚ, ᱵᱟᱥᱠᱮ, ᱴᱩᱰᱩ, ᱢᱟᱱᱰᱤ, ᱥᱚᱨᱮᱱ, ᱠᱤᱥᱠᱩ, ᱱᱤᱭᱟᱹ ᱛᱮᱫ ᱠᱚ ᱚᱞᱚᱜᱼᱟ᱾ ᱤᱧ ᱫᱤᱥᱩᱣᱟᱹ ᱠᱚ ᱛᱟᱞᱟᱨᱮ ᱱᱚᱜᱼᱚ ᱱᱚᱣᱟ ᱮᱰᱩᱠᱮᱥᱚᱱ ᱨᱮᱱᱟᱜ ᱪᱩᱲ ᱨᱮ ᱪᱚᱜᱟ ᱠᱟᱛᱮ ᱱᱩᱱᱟᱹᱜ ᱠᱤᱥᱟᱹᱬ ᱦᱚᱲ, ᱱᱚᱰᱮ ᱵᱟᱨᱭᱟ ᱯᱮᱭᱟ ᱠᱩᱠᱞᱤᱧ ᱫᱚᱦᱚ ᱦᱚᱴᱚ ᱠᱟᱜ ᱠᱟᱱᱟ ᱡᱮ ᱱᱩᱠᱩ ᱜᱮᱠᱚ ᱥᱟᱱᱛᱟᱲ ᱠᱟᱱᱟ? ᱟᱵᱚ ᱠᱤ ᱱᱚᱣᱟ ᱮᱰᱩᱠᱮᱥᱚᱱ ᱵᱚᱱ ᱠᱚᱭ ᱠᱟᱱᱟ? ᱡᱮ ᱱᱚᱜᱼᱚ ᱱᱚᱣᱟ ᱮᱰᱩᱠᱮᱥᱚᱱ ᱧᱟᱢ ᱠᱟᱛᱮ ᱱᱚᱜᱼᱚ ᱱᱚᱝᱠᱟ ᱠᱤᱥᱟᱹᱬᱚᱜ ᱢᱟᱞᱮ, ᱟᱞᱮᱭᱟᱜ ᱡᱷᱚᱛᱚᱣᱟᱜ ᱞᱮ ᱦᱤᱲᱤᱧᱟ, ᱱᱚᱣᱟ ᱵᱚᱱ ᱠᱚᱭ ᱠᱟᱱᱟ ᱠᱤ? ᱱᱚᱣᱟ ᱫᱚ ᱠᱚᱢᱮᱱᱴ ᱨᱮ ᱟᱯᱮ ᱢᱤᱛᱟᱹᱧ ᱛᱟᱵᱚᱱ ᱯᱮ᱾ ᱢᱮᱱᱠᱷᱟᱱ ᱤᱧᱟᱹᱜ ᱡᱟᱦᱟᱸ ᱵᱚᱠᱛᱚᱵᱵᱚ, ᱤᱧᱟᱹᱜ ᱡᱟᱦᱟᱸ ᱨᱚᱲ ᱯᱷᱚᱴᱮᱞ ᱠᱟᱛᱷᱟ, ᱱᱩᱠᱩ ᱴᱷᱮᱱ ᱫᱚ ᱥᱚᱢᱟᱡᱽ ᱫᱚ ᱫᱷᱟᱥᱟᱣ ᱟᱠᱟᱱᱟ, ᱱᱩᱠᱩ ᱫᱚ ᱡᱟᱹᱛ ᱞᱮᱠᱟ ᱠᱟᱛᱮ ᱠᱚ ᱱᱤᱯᱩᱡ ᱟᱠᱟᱱᱟ᱾ ᱠᱷᱟᱹᱞᱤ ᱱᱩᱠᱩ ᱴᱷᱮᱱ ᱫᱚ ᱢᱤᱫᱴᱟᱝ ᱜᱮ ᱢᱮᱱᱟᱜᱼᱟ, ᱵᱷᱟᱨᱚᱛ ᱫᱤᱥᱚᱢ ᱨᱮᱱᱟᱜ ᱟᱹᱱ ᱞᱮᱠᱟ ᱠᱟᱛᱮ ᱮᱥᱴᱤ ᱥᱟᱨᱴᱤᱯᱷᱤᱠᱮᱴ ᱧᱟᱢ ᱠᱟᱜ ᱨᱮᱱᱟᱜ ᱦᱚᱨᱟ ᱵᱚᱱᱫᱮᱡ ᱫᱚᱦᱚ ᱠᱟᱛᱮ ᱢᱤᱫᱴᱟᱝ ᱢᱟᱨᱟᱛᱛᱚᱠ ᱫᱷᱟᱱᱫᱟᱵᱟᱡᱽ ᱠᱟᱨᱵᱟᱨ ᱢᱮᱱᱟᱜᱼᱟ᱾ ᱱᱩᱠᱩ ᱫᱚ ᱵᱟᱝᱠᱷᱟᱱ ᱠᱚ ᱟᱫ ᱟᱠᱟᱱᱟ, ᱱᱩᱠᱩ ᱫᱚ ᱥᱚᱢᱟᱡᱽ ᱠᱷᱚᱱ ᱠᱚ ᱥᱟᱦᱟ ᱟᱠᱟᱱᱟ, ᱡᱟᱹᱛ ᱠᱷᱚᱱ ᱠᱚ ᱫᱷᱟᱥᱟᱣ ᱟᱠᱟᱱᱟ᱾ ᱤᱧ ᱫᱚ ᱠᱤᱱᱛᱩ ᱱᱚᱣᱟ ᱮᱰᱩᱠᱮᱥᱚᱱ ᱫᱚ ᱠᱚᱠᱷᱚᱱᱳ ᱵᱟᱹᱧ ᱟᱯᱱᱟᱨᱟ, ᱵᱟᱹᱧ ᱢᱮᱱ ᱮᱫᱟ᱾ ᱯᱟᱹᱴᱷᱩᱣᱟᱹ ᱠᱚ, ᱜᱚᱢᱠᱮ ᱠᱚ, ᱟᱸᱡᱚᱢᱤᱭᱟᱹ ᱠᱚ, ᱠᱚᱢᱮᱱᱴ ᱛᱟᱞᱟᱛᱮ ᱱᱚᱣᱟ ᱫᱚ ᱥᱚᱫᱚᱨ ᱛᱟᱵᱚᱱ ᱯᱮ᱾ ᱱᱚᱜᱼᱚ ᱱᱚᱣᱟ ᱮᱰᱩᱠᱮᱥᱚᱱ ᱠᱤ ᱟᱵᱚ ᱛᱮᱦᱮᱧ ᱵᱚᱱ ᱠᱚᱭ ᱠᱟᱱᱟ? ᱱᱩᱜᱼᱩ ᱱᱩᱠᱩ ᱡᱟᱹᱛ ᱠᱤ ᱛᱮᱦᱮᱧ ᱵᱟᱠᱚ ᱱᱤᱯᱩᱡ ᱟᱠᱟᱱᱟ? ᱚᱱᱟᱛᱤᱧ ᱢᱮᱱᱫᱟ, ᱥᱚᱢᱟᱡᱽ ᱫᱷᱟᱥᱟᱣ ᱞᱮᱱᱠᱷᱟᱱ ᱢᱤᱫᱴᱟᱝ ᱡᱟᱹᱛ ᱠᱚ ᱱᱤᱯᱩᱡᱚᱜᱼᱟ᱾ ᱢᱮᱱᱠᱷᱟᱱ ᱟᱹᱰᱤ ᱩᱭᱦᱟᱹᱨ ᱛᱮᱱᱟᱜ ᱠᱟᱛᱷᱟ ᱫᱚ ᱱᱚᱣᱟ ᱠᱟᱱᱟ, ᱥᱚᱝᱜᱚᱴᱷᱚᱱ ᱡᱩᱫᱤ ᱢᱚᱦᱚᱨ ᱢᱮᱴᱟᱜᱼᱟ, ᱢᱟᱱᱮ ᱥᱚᱝᱜᱚᱴᱷᱚᱱ ᱢᱚᱦᱚᱨ ᱢᱮᱴᱟᱣ ᱞᱮᱱᱠᱷᱟᱱ ᱥᱚᱢᱟᱡᱽ ᱢᱚᱛᱚ ᱫᱚ ᱪᱮᱫᱟᱜ, ᱡᱟᱹᱛᱟᱜ ᱪᱮᱫ ᱛᱮᱫ ᱦᱚᱸ ᱵᱟᱝ ᱪᱤᱠᱟᱹᱜᱼᱟ᱾ ᱢᱤᱫᱴᱟᱝ ᱥᱚᱝᱜᱚᱴᱷᱚᱱ ᱱᱚᱣᱟ ᱥᱚᱢᱟᱡᱽ ᱛᱟᱞᱟᱨᱮ ᱡᱟᱦᱟᱸ ᱛᱮᱭᱟᱨ ᱨᱟᱠᱟᱵ ᱟᱠᱟᱫᱟ ᱵᱚᱱ, ᱡᱟᱦᱟᱸ ᱜᱮ ABCD, ᱤᱧ ᱫᱚ ᱥᱚᱝᱜᱚᱴᱷᱚᱱ ᱨᱮᱱᱟᱜ ᱧᱩᱛᱩᱢ ᱫᱚ ᱢᱤᱫᱴᱟᱝ ᱦᱚᱸ ᱵᱟᱹᱧ ᱢᱮᱱᱫᱟ, ᱡᱟᱦᱟᱸ ᱜᱮᱵᱚᱱ ᱛᱮᱭᱟᱨ ᱨᱟᱠᱟᱵ ᱟᱠᱟᱫᱟ, ᱱᱚᱣᱟ ᱡᱩᱫᱤ ᱢᱚᱦᱚᱨ ᱢᱮᱴᱟᱜᱼᱟ, ᱡᱟᱹᱛᱟᱜ ᱡᱟᱦᱟᱱᱟᱜ ᱠᱷᱚᱛᱤ ᱦᱩᱭᱩᱜᱼᱟ ᱠᱤ? ᱪᱮᱫ ᱛᱮᱫ ᱦᱚᱸ ᱵᱟᱝ ᱪᱤᱠᱟᱹᱜᱼᱟ᱾ ᱱᱚᱜᱼᱚ ᱱᱚᱝᱠᱟᱱ ᱟᱭᱢᱟ ᱥᱟᱨᱛᱷᱚ ᱨᱮᱱᱟᱜ ᱩᱭᱩᱝ ᱪᱩᱸᱰᱩ ᱥᱚᱢᱟᱡᱽ ᱥᱚᱝᱜᱚᱴᱷᱚᱱ ᱨᱮᱫᱚ ᱛᱟᱦᱮᱱᱟ, ᱥᱚᱢᱟᱡᱽ ᱴᱷᱮᱱ ᱫᱚ ᱵᱟᱝ ᱛᱟᱦᱮᱱᱟ᱾ ᱩᱭᱩᱝ ᱪᱩᱸᱰᱩᱜᱚᱜ ᱨᱮᱦᱚᱸ ᱚᱱᱟ ᱫᱚ ᱟᱨᱦᱚᱸ ᱦᱚᱨᱚ ᱵᱚᱦᱚᱜ ᱞᱮᱠᱟ ᱵᱚᱞᱚ ᱨᱩᱣᱟᱹᱲᱚᱜᱼᱟ᱾ ᱢᱚᱬᱮ ᱦᱚᱲ ᱠᱚ ᱥᱟᱥᱟᱵᱼᱟ ᱡᱟᱹᱭ᱾ ᱟᱵᱚ ᱥᱚᱢᱟᱡᱽ ᱛᱟᱞᱟᱨᱮ ᱠᱤᱱᱛᱩ ᱱᱚᱣᱟ ᱟᱹᱰᱤ ᱢᱟᱨᱟᱝ ᱠᱟᱛᱷᱟ ᱠᱟᱱᱟ᱾ ᱢᱚᱬᱮ ᱦᱚᱲ ᱠᱚ ᱥᱟᱥᱟᱵᱼᱟ ᱡᱟᱹᱭ᱾ ᱱᱚᱜᱼᱚ ᱱᱚᱣᱟ ᱵᱚᱛᱚᱨ ᱛᱮ ᱥᱚᱢᱟᱡᱽ ᱡᱟ ᱠᱷᱩᱥᱤ ᱵᱟᱭ ᱠᱚᱨᱟᱣ ᱫᱟᱲᱮᱭᱟᱜᱼᱟ᱾ ᱢᱮᱱᱠᱷᱟᱱ ᱥᱚᱝᱜᱚᱴᱷᱚᱱ ᱫᱚ ᱥᱮ ᱯᱨᱮᱥᱤᱰᱮᱱᱴ ᱦᱚᱸ ᱵᱟᱠᱚ ᱯᱟᱛᱛᱟ ᱟᱠᱚᱣᱟ᱾ ᱯᱨᱮᱥᱤᱰᱮᱱᱴ, ᱥᱮᱠᱨᱮᱴᱟᱨᱤ, ᱩᱱᱤ ᱢᱚᱱᱮᱭᱟ ᱵᱚᱨᱚᱢᱤᱧ ᱚᱪᱚᱜᱼᱟ ᱚᱸᱰᱮ ᱠᱷᱚᱱ, ᱚᱪᱚᱜ ᱠᱟᱛᱮ ᱤᱧ ᱥᱚᱝᱜᱚᱴᱷᱚᱱ ᱢᱤᱫᱴᱟᱝ ᱤᱧ ᱵᱮᱱᱟᱣᱟ, ᱟᱢᱟᱜ ᱠᱟᱛᱷᱟ ᱛᱮ ᱪᱮᱫᱟᱜ ᱤᱧ ᱪᱟᱞᱟᱜᱼᱟ? ᱱᱚᱜᱼᱚᱭ ᱡᱮ ᱵᱟᱭ ᱞᱚ ᱛᱮᱠᱚ ᱯᱚᱨᱤᱪᱟᱞᱚᱱᱚᱜᱼᱟ ᱥᱚᱝᱜᱚᱴᱷᱚᱱ ᱠᱚ, ᱛᱤᱱ ᱠᱚᱨᱮ ᱪᱚ ᱡᱚᱠᱷᱚᱱ ᱜᱮ ᱟᱨᱦᱚᱸ ᱠᱟᱹᱴᱤᱡ ᱥᱮᱬᱟ ᱧᱚᱜ ᱥᱟᱨᱛᱷᱚ ᱩᱭᱩᱝ ᱪᱚᱰᱚᱜᱚᱜᱼᱟ ᱥᱮ, ᱥᱚᱝᱜᱚᱴᱷᱚᱱ ᱦᱩᱛᱢᱟᱹ ᱥᱟᱦᱟ ᱠᱟᱛᱮ ᱩᱱᱤ ᱯᱟᱨᱴᱤ ᱨᱮ ᱵᱚᱞᱚᱱᱟᱭ, ᱛᱟᱨᱯᱚᱨᱮ ᱩᱱᱤ ᱯᱟᱨᱴᱤ ᱨᱮ ᱵᱚᱞᱚ ᱠᱟᱛᱮ ᱟᱨᱦᱚᱸ ᱥᱚᱝᱜᱚᱴᱷᱚᱱᱮ ᱵᱮᱱᱟᱣᱟ᱾ ᱟᱢ ᱪᱮᱫ ᱮᱢ ᱪᱤᱠᱟᱹᱭᱟ? ᱪᱤᱠᱟᱹ ᱛᱮᱱᱟᱜ ᱪᱮᱫ ᱛᱮᱱᱟᱜ ᱵᱟᱝ ᱛᱟᱦᱮᱱ ᱛᱟᱢᱟ᱾ ᱢᱮᱱᱠᱷᱟᱱ ᱥᱚᱢᱟᱡᱽ ᱨᱮᱫᱚ ᱥᱮ ᱱᱚᱜᱼᱚ ᱱᱚᱣᱟ ᱵᱟᱝ ᱪᱟᱞᱟᱜᱼᱟ᱾ ᱤᱧ ᱵᱟᱨ ᱵᱟᱨ ᱢᱤᱫᱴᱟᱝ ᱡᱤᱱᱤᱥ ᱜᱮ ᱢᱮᱢᱮᱱ ᱥᱟᱱᱟᱧ ᱠᱟᱱᱟ, ᱱᱚᱜᱼᱚ ᱱᱚᱣᱟ ᱥᱚᱢᱟᱡᱽ ᱵᱟᱹᱭ ᱵᱟᱹᱭ ᱛᱮ ᱵᱮᱠᱠᱷᱟᱭᱟᱵᱚᱱ ᱦᱟᱸᱜ ᱢᱤᱢᱤᱫᱴᱟᱝ ᱡᱤᱱᱤᱥ ᱪᱮᱛᱟᱱ ᱨᱮ, ᱡᱮ ᱛᱤᱱᱟᱹᱜ ᱠᱤᱥᱟᱹᱲᱟ, ᱛᱤᱱᱟᱹᱜ ᱥᱚᱨᱮᱥᱟ᱾ ᱟᱢ ᱡᱚᱠᱷᱚᱱ ᱱᱚᱜᱼᱚ ᱱᱚᱣᱟ ᱟᱢᱟᱜ ᱥᱟᱶᱛᱟ ᱨᱮᱱᱟᱜ ᱫᱷᱚᱱ ᱫᱩᱨᱤᱵᱽ ᱛᱮ, ᱟᱢᱟᱜ ᱥᱟᱶᱛᱟ ᱨᱮᱱᱟᱜ ᱥᱚᱢᱯᱚᱫ ᱛᱮ ᱟᱢᱮᱢ ᱟᱫᱟᱜᱼᱟ, ᱟᱢᱮᱢ ᱯᱩᱨᱢᱩᱜᱼᱟ, ᱟᱢᱟᱜ ᱦᱟᱛᱟᱝ ᱨᱮᱱᱟᱜ ᱵᱚᱥᱢᱚᱛᱟ ᱨᱮ ᱡᱚᱠᱷᱚᱱ ᱡᱷᱟᱜ ᱡᱷᱟᱜ ᱡᱷᱟᱞᱠᱟᱜᱼᱟ ᱡᱮ ᱫᱷᱟᱹᱨᱛᱤ ᱯᱩᱨᱤ ᱠᱷᱚᱱ ᱡᱚᱛᱚ ᱠᱷᱚᱱ ᱟᱢᱮᱢ ᱥᱚᱨᱮᱥᱟ, ᱚᱱᱟ ᱥᱚᱢᱟᱡᱽ ᱞᱟᱹᱜᱤᱫ ᱥᱮ ᱡᱤᱣᱤ ᱮᱢ ᱞᱟᱹᱜᱤᱫ ᱦᱚᱸ ᱨᱟᱹᱥᱠᱟᱹᱢ ᱵᱩᱡᱷᱟᱹᱣᱟ᱾ ᱚᱱᱟ ᱴᱷᱟᱶ ᱨᱮ ᱢᱤᱫ ᱫᱤᱱ ᱵᱚᱱ ᱥᱮᱴᱮᱨᱚᱜᱼᱟ᱾ ᱚᱱᱮ ᱩᱱᱜᱮ ᱟᱢ ᱫᱚ ᱥᱚᱢᱟᱡᱽ ᱚᱦᱚᱢ ᱫᱟᱹᱲ ᱵᱟᱹᱜᱤ ᱫᱟᱲᱮ ᱠᱮᱭᱟ᱾ ᱟᱢ ᱡᱩᱫᱤ ᱥᱚᱢᱟᱡᱮᱢ ᱵᱩᱡᱟ ᱥᱮ, ᱟᱢ ᱡᱩᱫᱤ ᱥᱚᱨᱮᱥᱮᱢ ᱵᱩᱡᱟ ᱥᱮ, ᱟᱢᱟᱜ ᱥᱚᱢᱟᱡᱽ ᱫᱟᱹᱲ ᱵᱟᱹᱜᱤ ᱠᱟᱛᱮ ᱮᱴᱟᱜ ᱨᱮ ᱚᱦᱚᱢ ᱪᱟᱞᱟᱣ ᱠᱚᱜᱼᱟ᱾ ᱵᱟᱢ ᱩᱭᱦᱟᱹᱨ ᱫᱟᱲᱮᱭᱟᱜᱼᱟ, ᱱᱚᱣᱟ ᱫᱚ ᱤᱧᱟᱹᱜ ᱜᱮᱨᱮᱱᱴᱤ ᱨᱮᱱᱟᱜ ᱠᱟᱛᱷᱟ ᱠᱟᱱᱟ᱾ ᱡᱩᱫᱤᱢ ᱥᱟᱦᱟ ᱟᱠᱟᱱᱟ, ᱵᱩᱡᱽ ᱠᱟᱜ ᱢᱮ, ᱡᱟᱦᱟᱸ ᱴᱷᱮᱱ ᱵᱟᱝ ᱡᱟᱦᱟᱸ ᱴᱷᱮᱱ ᱟᱢᱟᱜ ᱫᱚ ᱚᱵᱷᱟᱵᱽ ᱢᱮᱱᱟᱜᱼᱟ᱾ ᱟᱢ ᱪᱮᱫ ᱮᱢ ᱩᱭᱦᱟᱹᱨᱟ, ᱚᱱᱟ ᱫᱚ ᱟᱢᱟᱜ ᱵᱮᱯᱟᱨ ᱠᱟᱱᱟ, ᱢᱮᱱᱠᱷᱟᱱ ᱤᱧ ᱫᱚ ᱱᱚᱣᱟᱧ ᱩᱭᱦᱟᱹᱨᱟ᱾ ᱢᱟ ᱮᱱᱠᱷᱟᱱ ᱜᱟᱛᱮ ᱠᱚ, ᱛᱮᱦᱮᱧ ᱫᱚ ᱱᱚᱣᱟ ᱦᱩᱰᱤᱧ ᱢᱟᱪᱷᱟ ᱵᱷᱤᱰᱤᱭᱳ ᱱᱤᱱᱟᱹᱜ ᱠᱟᱛᱮ ᱜᱤᱧ ᱢᱩᱪᱟᱹᱫ ᱮᱫ ᱛᱟᱵᱚᱱᱟ᱾ ᱵᱟᱹᱠᱤ ᱫᱚ ᱟᱯᱮ ᱩᱭᱦᱟᱹᱨ ᱛᱟᱵᱚᱱ ᱯᱮ᱾ ᱤᱧ ᱡᱟᱦᱟᱸ ᱞᱮᱠᱟ ᱠᱟᱛᱮ ᱩᱭᱦᱟᱹᱨ ᱤᱫᱟᱹᱧ, ᱱᱚᱜᱼᱚ ᱱᱚᱣᱟ ᱩᱭᱦᱟᱹᱨ ᱟᱯᱮᱭᱟᱜ ᱩᱭᱦᱟᱹᱨ ᱥᱟᱞᱟᱜ ᱢᱤᱫᱚᱜ ᱠᱟᱱᱟ ᱥᱮ ᱵᱟᱝ? ᱱᱚᱜᱼᱚ ᱱᱚᱣᱟ ᱴᱷᱟᱶ ᱨᱮᱵᱚᱱ ᱥᱮᱴᱮᱨ ᱫᱟᱲᱮᱭᱟᱜᱼᱟ ᱥᱮ ᱵᱟᱝ? ᱵᱟᱹᱠᱤ ᱫᱚ ᱠᱚᱢᱮᱱᱴ ᱠᱟᱛᱮ ᱢᱮᱱ ᱛᱟᱵᱚᱱ ᱯᱮ᱾ ᱟᱨ ᱟᱯᱮ ᱴᱷᱮᱱ ᱤᱧᱟᱹᱜ ᱱᱮᱦᱚᱨ, ᱞᱟᱭᱤᱠ ᱛᱟᱵᱚᱱ ᱯᱮ, ᱥᱮᱭᱟᱨ ᱛᱟᱵᱚᱱ ᱯᱮ, ᱥᱟᱵᱥᱠᱨᱟᱭᱤᱵ ᱛᱟᱵᱚᱱ ᱯᱮ ᱱᱚᱣᱟ ᱦᱩᱞ ᱥᱟᱸᱫᱮᱥ ᱤᱭᱩᱴᱤᱭᱩᱵ ᱪᱮᱱᱮᱞ᱾ ᱟᱨ ᱥᱟᱨᱟᱫᱤᱱ ᱜᱮ ᱤᱧ ᱥᱟᱞᱟᱜ ᱥᱟᱶ ᱨᱮ ᱛᱟᱦᱮᱱ ᱛᱟᱵᱚᱱ ᱯᱮ ᱡᱟᱣ ᱫᱤᱱ ᱞᱮᱠᱟᱜᱮ᱾ ᱮᱸᱰᱮᱠᱷᱟᱱ ᱟᱯᱮᱭᱟᱜ ᱚᱱᱟ ᱠᱚᱜᱮ ᱤᱧᱟᱹᱜ ᱫᱤᱞ ᱫᱟᱲᱮ ᱞᱟᱦᱟᱜ ᱦᱚᱨ ᱨᱮ᱾ ᱢᱟ ᱮᱱᱠᱷᱟᱱ ᱟᱨ ᱢᱤᱫ ᱫᱷᱟᱣ ᱥᱟᱱᱟᱢ ᱠᱚ ᱥᱟᱨᱦᱟᱣ ᱟᱨ ᱡᱚᱦᱟᱨ ᱪᱟᱞ ᱠᱟᱛᱮ ᱛᱮᱦᱮᱧᱟᱜ ᱱᱚᱰᱮ ᱱᱚᱣᱟ ᱵᱷᱤᱰᱤᱭᱳ ᱫᱚ ᱱᱚᱰᱮ ᱜᱤᱧ ᱢᱩᱪᱟᱹᱫ ᱮᱫᱟ᱾ ᱢᱟ ᱮᱱᱠᱷᱟᱱ ᱡᱚᱦᱟᱨ᱾